ᱪᱮᱞᱮᱭᱟ? ᱵᱟᱯᱞᱟᱭᱮᱱᱟᱢ, ᱠᱟᱹᱴᱤᱡ ᱠᱷᱚᱵᱚᱨ ᱦᱚᱸ ᱵᱟᱢ ᱮᱢᱟᱜ ᱞᱤᱧᱟ, ᱦᱮᱸ? ᱧᱟᱛᱟᱧ ᱮᱨᱟ ᱫᱚ ᱩᱠᱩᱨᱤᱡ ᱢᱟᱢᱚ? ᱟᱸᱡᱚᱢᱮᱜ ᱟᱢ? ᱵᱟᱝᱟ, ᱵᱟᱝᱟ, ᱞᱟᱡᱟᱣ ᱨᱮᱱᱟᱜ ᱫᱚ ᱪᱮᱫ ᱦᱚᱸ ᱵᱟᱹᱱᱩᱜᱼᱟ᱾ ᱱᱩᱠᱤᱱ ᱫᱚ ᱚᱱᱤᱞ ᱨᱮᱱ ᱟᱡ ᱫᱟᱫᱟ ᱟᱨ ᱟᱡ ᱦᱤᱞᱤ ᱵᱟᱹᱦᱩᱭᱳ᱾ ᱦᱮᱸ? ᱚᱱᱤᱞᱤᱡ ᱵᱟᱹᱦᱩ᱾ ᱟᱨᱮ, ᱛᱟᱦᱮᱱᱟ, ᱛᱟᱦᱮᱱᱟ, ᱛᱟᱦᱮᱱᱟ᱾ ᱛᱟᱦᱮᱱᱚᱜ, ᱛᱟᱦᱮᱱᱚᱜ᱾ ᱟᱢᱟᱜ ᱴᱷᱟᱶ ᱚᱸᱰᱮ ᱫᱚ ᱵᱟᱝᱟ ᱢᱟᱹᱭ, ᱱᱚᱸᱰᱮ᱾ ᱚᱲᱟᱜ ᱪᱚᱞᱚ ᱚᱱᱤᱞ᱾ ᱚᱠᱚᱭᱟᱜ ᱚᱲᱟᱜ ᱤᱧ ᱪᱟᱞᱟᱜᱼᱟ? ᱵᱟᱵᱟ ᱢᱟ ᱥᱟᱱᱟᱢᱟᱜ ᱟᱢᱟᱜ ᱧᱩᱛᱩᱢ ᱨᱮ ᱚᱞ ᱦᱚᱴᱚ ᱟᱠᱟᱫᱼᱟᱭ᱾ ᱚᱠᱟ ᱟᱹᱭᱫᱟᱹᱨ ᱛᱮ ᱚᱸᱰᱮᱧ ᱥᱮᱱᱚᱜᱼᱟ? ᱤᱧᱤᱡ ᱵᱚᱠᱚᱧ, ᱚᱱᱟ ᱟᱹᱭᱫᱟᱹᱨ ᱛᱮ᱾ ᱢᱤᱫ ᱮᱸᱜᱟᱛ ᱵᱚᱭᱦᱟ ᱠᱷᱟᱱ ᱡᱟᱹᱱᱤᱡ ᱤᱧ ᱥᱮᱱ ᱠᱚᱜᱼᱟ, ᱢᱮᱱᱠᱷᱟᱱ ᱤᱧ ᱢᱟ ᱪᱷᱩᱴᱠᱤ ᱦᱚᱯᱚᱱ᱾ ᱱᱚᱣᱟ ᱠᱟᱛᱷᱟ ᱟᱢᱮᱢ ᱢᱮᱱ ᱫᱟᱲᱮᱭᱟᱫᱟ? ᱚᱠᱟ ᱦᱤᱞᱳᱜ ᱟᱢ ᱥᱟᱞᱟᱜ ᱪᱷᱩᱴᱠᱤ ᱟᱭᱳ ᱦᱚᱯᱚᱱ ᱞᱮᱠᱟᱧ ᱵᱮᱵᱚᱦᱟᱨ